ᱟᱨ ᱚᱱᱛᱮ ᱠᱷᱚᱱᱟᱜ ᱫᱚ ᱱᱤᱛᱚᱜ ᱜᱮ ᱦᱮᱡ ᱜᱚᱫ ᱟᱠᱟᱱᱟᱭ ᱱᱟᱦᱟᱜ᱾ ᱟᱨ ᱱᱚᱜᱼᱚ ᱱᱚᱝᱠᱟ ᱠᱷᱮᱞ ᱠᱟᱱᱟ ᱠᱤᱱ ᱦᱮᱡ ᱛᱚᱨᱟ᱾ ᱪᱮᱫ ᱮᱢ ᱧᱮᱞ ᱠᱟᱱᱟ? ᱫᱮᱠᱷᱟᱣ ᱟᱠᱚ ᱢᱮᱥᱮ ᱩᱠᱩᱨᱤᱡ᱾ ᱛᱮᱦᱮᱧ ᱫᱚ ᱪᱮᱫ ᱞᱟᱹᱭᱟᱢ, ᱦᱚᱞᱟ ᱤᱧ ᱢᱟ ᱤᱧ ᱜᱤᱧ ᱫᱚᱠᱟᱱ ᱟᱠᱟᱫᱼᱟ᱾ ᱦᱚᱞᱟ ᱯᱩᱨᱟᱹ ᱟᱡ ᱜᱮ ᱫᱚᱠᱟᱱ ᱠᱮᱜᱼᱟᱭ, ᱯᱳᱞᱴᱨᱤ ᱠᱚ ᱟᱡ ᱜᱮ ᱠᱟᱴᱤᱝ ᱠᱮᱫ ᱠᱚᱣᱟ, ᱯᱩᱴᱩᱨ ᱠᱮᱫ ᱠᱚᱣᱟ᱾ ᱚᱱᱟ ᱴᱷᱮᱸᱜᱟ ᱠᱚᱫᱚ ᱟᱞᱚᱢ ᱡᱚᱥᱟ ᱥᱮ, ᱵᱚᱨᱚ ᱜᱤᱧ ᱴᱷᱤᱠᱟᱹᱭᱮᱫᱼᱟ᱾ ᱢᱟᱥᱮ ᱫᱮᱠᱷᱟᱣ ᱧᱚᱜ ᱢᱮ ᱠᱟᱹᱴᱤᱡ᱾ ᱚᱱᱟ ᱛᱚᱨᱟ ᱧᱮᱞ ᱫᱟᱲᱮᱭᱟᱜ ᱠᱟᱱᱟ, ᱯᱩᱨᱟᱹ ᱢᱮᱱᱟᱜ ᱜᱮᱭᱟ᱾ When there's no more hope is left in ᱥᱟᱱᱟᱢ ᱠᱚᱜᱮ ᱡᱚᱦᱟᱨ, ᱟᱨ ᱤᱧ ᱯᱟᱥᱴᱟ ᱥᱮᱫ ᱠᱷᱚᱱᱟᱜ ᱡᱚᱛᱚ ᱦᱚᱲ ᱠᱚᱜᱮ ᱜᱩᱰ ᱢᱚᱨᱱᱤᱝ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱤᱧ ᱫᱚ ᱱᱟᱜ ᱱᱚᱜᱼᱚᱭ ᱱᱟᱯᱟᱭ ᱜᱮ ᱢᱮᱱᱟᱹᱧ, ᱟᱨ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ᱾ ᱟᱨ ᱱᱤᱛᱚᱜ ᱚᱠᱛᱚ ᱱᱟᱦᱟᱜ 7:30 ᱦᱩᱭ ᱜᱚᱫ ᱮᱱᱟ᱾ ᱟᱨ ᱛᱮᱦᱮᱧ ᱫᱚ ᱱᱟᱦᱟᱜ ᱴᱨᱟᱱᱥᱯᱷᱚᱨᱢᱟᱨ ᱠᱚ ᱵᱮᱱᱟᱣᱮᱫ ᱛᱟᱞᱮ ᱛᱚ, ᱚᱱᱟ ᱪᱤᱠᱟᱹ ᱟᱡ ᱫᱚ ᱱᱟᱦᱟᱜ ᱚᱸᱰᱮ ᱪᱟᱞᱟᱣ ᱟᱠᱟᱱᱟᱭ, ᱟᱨ ᱤᱧ ᱫᱚ ᱱᱟᱦᱟᱜ ᱱᱚᱜᱼᱚᱭ ᱥᱚᱲᱚᱠ ᱫᱷᱟᱨᱮ ᱯᱤᱸᱰᱟᱹ ᱥᱮᱫ ᱨᱮ ᱫᱩᱲᱩᱵ ᱠᱟᱛᱮ ᱡᱚᱜ ᱨᱟᱪᱟ ᱠᱟᱹᱢᱤ ᱠᱚ ᱪᱟᱵᱟ ᱠᱟᱛᱮ ᱟᱨᱦᱚᱸ ᱪᱷᱟᱴᱠᱟᱧ ᱡᱚᱡᱚᱜ ᱠᱟᱱᱟ, ᱢᱟᱱᱮ ᱫᱟᱹᱛᱟᱹᱱᱤᱜ ᱠᱟᱹᱱᱟᱹᱧ ᱱᱟᱦᱟᱜ᱾ ᱟᱨ ᱱᱩᱭ ᱫᱚ ᱱᱩᱭ ᱟᱸᱜᱟ ᱟᱠᱟᱱ ᱥᱮ ᱟᱞᱮ ᱚᱲᱟᱜ ᱨᱮ ᱦᱮᱡ ᱠᱚᱜᱼᱟᱭ, ᱯᱟᱸᱡᱟ ᱟᱹᱜᱩ ᱠᱟᱫᱤᱧᱟ ᱛᱮᱦᱮᱧ ᱦᱚᱸ᱾ ᱟᱢ ᱫᱚ ᱪᱮᱫ ᱪᱤᱠᱟᱹᱭᱮᱫ ᱟᱢ? ᱪᱮᱫ ᱪᱤᱠᱟᱹᱭᱮᱫ ᱟᱢ? ᱵᱟᱯᱩᱪᱤ, ᱵᱟᱯᱩᱪᱤᱭᱮᱫ ᱟᱢ? ᱱᱩᱭ ᱫᱚ ᱦᱚᱨᱚ ᱠᱟᱫᱤᱧᱟᱭ ᱱᱟᱦᱟᱜ, ᱠᱷᱟᱹᱞᱤ ᱢᱤᱛᱟᱹᱧ ᱠᱟᱱᱟᱭ ᱱᱮᱱᱮ ᱧᱮᱞ, ᱚᱱᱟ ᱪᱤᱠᱟᱹᱭ ᱦᱚᱨᱚ ᱠᱟᱫᱤᱧᱟ, ᱵᱟᱝᱠᱷᱟᱱ ᱵᱟᱹᱜᱤ ᱦᱚᱴᱚᱣᱟᱹᱧ ᱠᱮᱭᱟ ᱦᱩᱱᱟᱹᱝ᱾ ᱮᱱᱟᱝ ᱠᱷᱚᱱᱟᱜ ᱱᱮᱱᱮ ᱧᱮᱞ, ᱱᱮᱱᱮ ᱧᱮᱞᱮ ᱪᱷᱩᱴᱟᱹᱣ ᱠᱟᱱᱟ, ᱟᱨ ᱯᱷᱳᱱ ᱜᱮ ᱵᱟᱹᱧ ᱮᱢᱟᱭ ᱠᱟᱱᱟ, ᱡᱚᱴᱮᱫ ᱵᱟᱝ ᱡᱚᱴᱮᱫ ᱦᱚᱪᱚᱣᱟᱭ ᱠᱟᱹᱱᱟᱹᱧ ᱯᱷᱳᱱ ᱜᱮ᱾ ᱟᱹᱰᱤ ᱨᱟᱹᱜᱤᱭᱟᱹᱧ ᱠᱟᱱᱟ, ᱮᱱᱦᱚᱸ ᱵᱟᱭ ᱵᱟᱹᱜᱤᱭᱟᱹᱧ ᱠᱟᱱᱟ, ᱦᱚᱨᱚ ᱟᱠᱟᱫᱤᱧ ᱜᱮᱭᱟ ᱮᱱᱛᱮ ᱨᱮᱦᱚᱸ᱾ ᱟᱨ ᱚᱱᱛᱮ ᱠᱷᱚᱱᱟᱜ ᱫᱚ ᱱᱤᱛᱚᱜ ᱜᱮ ᱦᱮᱡ ᱜᱚᱫ ᱟᱠᱟᱱᱟᱭ ᱱᱟᱦᱟᱜ᱾ ᱟᱨ ᱱᱚᱜᱼᱚ ᱱᱚᱝᱠᱟ ᱠᱷᱮᱞ ᱠᱟᱱᱟ ᱠᱤᱱ ᱦᱮᱡ ᱛᱚᱨᱟ ᱠᱷᱟᱹᱞᱤ᱾ ᱟᱨ ᱤᱧ ᱫᱚ ᱢᱤᱛᱟᱹᱧ ᱠᱟᱱᱟᱭ, "ᱦᱮᱡ ᱮᱱ ᱥᱮ ᱫᱟᱠᱟ ᱞᱩᱧ ᱢᱮ", ᱟᱨ ᱫᱟᱹᱛᱟᱹᱱᱤ ᱦᱩᱛᱩᱢ ᱦᱚᱸ ᱟᱹᱣᱨᱤ ᱦᱩᱛᱩᱢᱚᱜ ᱟᱹᱧ, ᱟᱨ ᱞᱟᱹᱭᱟ, "ᱫᱟᱠᱟ ᱞᱩᱧ ᱢᱮ᱾" ᱟᱨ ᱠᱷᱟᱹᱞᱤ ᱦᱮᱡ ᱛᱚᱨᱟ ᱠᱷᱮᱞ, ᱠᱷᱮᱞ ᱜᱮ, ᱠᱷᱮᱞ ᱜᱮ᱾ ᱪᱮᱫ? ᱪᱮᱫ ᱞᱟᱹᱭ ᱢᱮ? ᱠᱟᱠᱩᱭᱟᱜ ᱡᱚᱫ᱾ ᱠᱟᱠᱩᱭᱟᱜ ᱡᱚᱫ᱾ ᱪᱮᱫ ᱪᱤᱠᱟᱹ ᱠᱟᱱᱟᱢ? ᱪᱮᱫ ᱪᱤᱠᱟᱹ ᱠᱟᱱᱟᱢ? ᱥᱮᱛᱟᱜ ᱨᱮᱦᱚᱸ ᱵᱟᱠᱷᱟᱱ᱾ ᱠᱟᱠᱟᱜ ᱱᱚᱢ ᱤᱧ ᱫᱚ, ᱦᱮᱸ? ᱟᱢ ᱠᱟᱠᱟᱜ ᱱᱚᱢ ᱥᱮ ᱵᱟᱝ? ᱦᱮᱸ? ᱪᱤ, ᱪᱤ, ᱪᱤ᱾ ᱤᱭᱟᱹ ᱫᱚ ᱵᱟᱝ, ᱛᱮᱦᱮᱧ ᱫᱚ ᱱᱟᱜ ᱥᱟᱱᱰᱮ ᱠᱟᱱᱟ, ᱟᱨ ᱛᱮᱦᱮᱧ ᱫᱚ ᱱᱟᱜ ᱤᱧ ᱫᱚ ᱱᱚᱜᱼᱚᱭ ᱛᱚ 8ᱴᱟ ᱦᱩᱭᱱᱟ, ᱟᱨ ᱠᱞᱟᱵᱽ ᱥᱮᱱ ᱤᱧ ᱪᱟᱞᱟᱜ ᱠᱟᱱ ᱛᱟᱵᱚᱱᱟ, ᱟᱨ ᱞᱮᱴ ᱦᱚᱸ ᱞᱮᱴ ᱧᱚᱜ ᱮᱱᱟ ᱱᱟᱜ, ᱛᱚ ᱚᱱᱟ ᱠᱷᱟᱹᱛᱤᱨ ᱱᱟᱜ ᱛᱮᱦᱮᱧ ᱫᱚ ᱥᱟᱭᱠᱮᱞ ᱛᱮᱜᱮᱧ ᱪᱟᱞᱟᱜᱼᱟ ᱱᱟᱜ, ᱟᱨ ᱵᱟᱹᱦᱩ ᱫᱚ ᱱᱟᱜ ᱚᱲᱟᱜ ᱨᱮᱜᱮ ᱛᱟᱦᱮᱱ ᱛᱟᱵᱚᱱᱟᱭ ᱱᱟᱜ᱾ ᱪᱮᱫ ᱠᱚ ᱱᱟᱜ ᱵᱞᱚᱜ ᱮ ᱫᱮᱠᱷᱟᱣ ᱟᱯᱮ ᱠᱟᱱ ᱛᱟᱵᱚᱱᱟ, ᱛᱚ ᱧᱮᱞ ᱵᱟᱲᱟᱭ ᱛᱟᱵᱚᱱ ᱯᱮ ᱱᱟᱜ᱾ ᱟᱨ ᱴᱷᱤᱠ ᱜᱮᱭᱟ, ᱛᱚᱵᱮ ᱤᱧ ᱫᱚᱧ ᱪᱟᱞᱟᱣ ᱩᱛᱟᱹᱨᱚᱜ ᱠᱟᱱᱟ, ᱪᱟᱞᱟᱜ ᱠᱟᱱᱟ᱾ ᱵᱟᱭ ᱵᱟᱭ᱾ ᱟᱨ ᱟᱡ ᱫᱚ ᱱᱟᱜ ᱫᱟᱠᱟ ᱠᱚ ᱡᱚᱢ ᱠᱮᱜᱼᱟᱭ ᱟᱨ ᱱᱚᱜᱼᱚᱭ ᱠᱞᱟᱥ ᱪᱟᱞᱟᱣᱮᱱᱟᱭ᱾ ᱟᱨ ᱵᱟᱹᱭ ᱵᱟᱠᱚ ᱡᱚᱢᱟ ᱛᱤ᱾ ᱟᱨ ᱤᱧ ᱫᱚ ᱱᱟᱜ ᱛᱮᱦᱮᱧ ᱫᱚ ᱚᱲᱟᱜ ᱨᱮᱜᱮ ᱛᱟᱦᱮᱱᱟᱹᱧ, ᱛᱮᱦᱮᱧ ᱢᱟ ᱨᱚᱵᱤᱵᱟᱨ ᱠᱟᱱᱟ᱾ ᱮᱱᱠᱷᱟᱱ ᱫᱚ ᱚᱲᱟᱜ ᱨᱮᱜᱮ ᱱᱟᱜ ᱤᱧ ᱛᱟᱦᱮᱱᱟ᱾ ᱛᱚ ᱪᱮᱫ ᱠᱚ ᱱᱟᱜ ᱪᱤᱠᱟᱹᱭᱮᱫ ᱤᱧ ᱦᱟᱯᱮ ᱚᱱᱟ ᱜᱮᱛᱚ᱾ ᱦᱚᱞᱟ ᱢᱟ ᱠᱷᱟᱱᱛᱟ ᱥᱟᱯᱷᱟ ᱠᱮᱫ ᱟᱹᱧ, ᱛᱚ ᱟᱫᱷᱟ ᱥᱟᱯᱷᱟ ᱟᱠᱟᱫ ᱟᱹᱧ, ᱟᱫᱷᱟ ᱢᱮᱱᱟᱜ ᱜᱮᱭᱟ᱾ ᱯᱟᱪᱷᱮ ᱚᱱᱟ ᱠᱚᱜᱮ ᱱᱟᱜ ᱛᱮᱦᱮᱧ ᱦᱚᱸ ᱟᱹᱰᱤ ᱡᱳᱨ ᱥᱟᱯᱷᱟ ᱦᱩᱭᱩᱜ ᱛᱤᱧᱟᱹ ᱱᱟᱜ᱾ ᱚᱸᱡᱽᱨᱟ ᱢᱟ ᱫᱚᱢᱮ ᱚᱸᱡᱽᱨᱟ ᱟᱠᱟᱱᱟ, ᱥᱤᱛᱩᱝ ᱦᱚᱸ ᱥᱤᱛᱩᱝ ᱮᱫᱼᱟᱭ, ᱱᱟᱜ ᱪᱟᱸᱫᱚ ᱨᱟᱠᱟᱵ ᱜᱚᱫ ᱠᱟᱱᱟᱭ, ᱱᱤᱛᱚᱜ ᱜᱮ ᱥᱤᱛᱩᱝ ᱧᱮᱞᱚᱜ ᱠᱟᱱᱟ᱾ ᱮᱱᱟᱝ ᱫᱚ ᱩᱱᱟᱹᱜ ᱵᱟᱭ ᱥᱤᱛᱩᱝ ᱮᱫ ᱛᱟᱦᱮᱱᱟ᱾ ᱧᱮᱞ ᱜᱮ ᱱᱟᱜ, ᱵᱟᱝᱠᱷᱟᱱ ᱚᱱᱟ ᱠᱚᱜᱮ ᱥᱟᱯᱷᱟ ᱵᱟᱲᱟᱭᱟᱹᱧ ᱱᱟᱜ ᱛᱮᱦᱮᱧ ᱫᱚ ᱤᱧ ᱫᱚ᱾ ᱢᱟ ᱪᱤᱠᱟᱹᱭᱮᱫ ᱟᱢ? ᱦᱮᱸ? ᱪᱮᱫ ᱮᱢ ᱧᱮᱞ ᱠᱟᱱᱟ? ᱦᱮᱸ? ᱪᱮᱫ ᱮᱢ ᱧᱮᱞ ᱠᱟᱱᱟ? ᱪᱮᱫ ᱮᱢ ᱧᱮᱞ ᱠᱟᱱᱟ? ᱪᱮᱫ ᱮᱢ ᱧᱮᱞ ᱠᱟᱱᱟ? ᱢᱩ ᱛᱟᱢ? ᱥᱮ ᱪᱮᱫ ᱮᱢ ᱧᱮᱞᱮᱫᱼᱟ? ᱠᱟᱹᱴᱩᱵ ᱵᱟᱠᱚ ᱡᱚᱢᱟ᱾ ᱠᱚ ᱪᱤᱠᱟᱹᱭᱮᱫᱼᱟ ᱯᱮ? ᱟᱨᱚ ᱨᱚᱲ ᱢᱮ᱾ ᱟᱞᱮ ᱯᱤᱴᱷᱟᱹᱭ ᱠᱟᱜᱼᱟ ᱞᱮ᱾ ᱪᱷᱚᱨ ᱯᱤᱴᱷᱟᱹ᱾ ᱪᱮᱫ ᱞᱮᱠᱟ ᱞᱚᱢ ᱜᱚᱫᱮᱭᱟ ᱵᱚᱱ? ᱚᱱᱠᱟ ᱞᱚᱢ᱾ ᱟᱨ ᱱᱤᱛ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱫᱚᱠᱟᱱ ᱞᱤᱧ ᱪᱟᱞᱟᱣ ᱞᱮᱱᱟ, ᱱᱚᱜᱼᱚ ᱱᱟ ᱠᱚᱞᱤᱧ ᱦᱟᱛᱟᱣ ᱟᱹᱜᱩ ᱠᱮᱜᱼᱟ᱾ ᱟᱨ ᱱᱩᱜᱼᱩ ᱛᱮᱞᱤᱧ ᱪᱟᱞᱟᱣ ᱞᱮᱱᱟ ᱱᱤᱭᱟᱹ, ᱦᱮᱸ ᱥᱮ? ᱢᱟ ᱪᱟᱞᱟᱣ ᱞᱮᱱᱟ ᱞᱟᱝ ᱥᱮ? ᱦᱮᱸ, ᱪᱮᱫ ᱞᱟᱝ ᱦᱟᱛᱟᱣ ᱟᱹᱜᱩ ᱠᱮᱜᱼᱟ? ᱪᱮᱫ ᱞᱟᱝ ᱦᱟᱛᱟᱣ ᱠᱮᱜᱼᱟ ᱫᱚᱠᱟᱱ ᱨᱮ? ᱞᱚᱞᱤᱯᱚᱯ, ᱦᱮᱸ ᱥᱮ? ᱫᱮᱠᱷᱟᱣ ᱟᱠᱚ ᱢᱮᱥᱮ ᱩᱠᱩᱨᱤᱡ᱾ ᱦᱮᱸ, ᱚᱱᱟ ᱠᱚ ᱦᱟᱛᱟᱣ ᱟᱹᱜᱩ ᱠᱮᱜᱼᱟ ᱞᱤᱧ, ᱥᱟᱨᱟᱯ ᱠᱚ᱾ ᱦᱚᱞᱟᱱᱟᱜ ᱥᱟᱨᱟᱯ ᱢᱟ ᱦᱚᱞᱟ ᱨᱮᱜᱮ ᱪᱟᱵᱟᱭᱮᱱᱟ᱾ ᱛᱚ ᱱᱤᱛᱚᱜ ᱫᱚ ᱱᱟᱦᱟᱜ ᱟᱨᱦᱚᱸ ᱯᱷᱳᱱ ᱪᱟᱨᱡᱽ ᱞᱤᱧ ᱪᱟᱞᱟᱜ ᱠᱟᱱᱟ᱾ ᱠᱟᱨᱮᱱᱴ ᱢᱟ ᱟᱞᱮᱭᱟᱜ ᱢᱟ ᱵᱟᱹᱱᱩᱜᱼᱟ, ᱠᱷᱟᱡ ᱯᱷᱳᱱ ᱞᱤᱧ ᱤᱫᱤ ᱦᱚᱴᱚ ᱠᱟᱜ ᱠᱟᱱᱟ᱾ ᱟᱨ ᱟᱡ ᱠᱟᱠᱩ ᱫᱚ ᱱᱟᱦᱟᱜ ᱪᱟᱞᱟᱣᱮᱱᱟᱭ ᱯᱳᱞᱴᱨᱤ ᱟᱹᱜᱩ᱾ ᱟᱨ ᱱᱚᱜᱼᱚᱭ ᱱᱟᱦᱟᱜ ᱱᱤᱛᱚᱜ 1ᱴᱟ ᱥᱟᱰᱮ ᱜᱚᱫ ᱮᱱᱟ ᱟᱨ ᱱᱤᱛ ᱜᱮ ᱯᱷᱳᱱᱤᱧ ᱟᱹᱜᱩᱭᱮᱫᱼᱟ ᱦᱚᱲ ᱚᱲᱟᱜ ᱠᱷᱚᱱᱟᱜ, ᱢᱟᱱᱮ ᱦᱚᱲ ᱚᱲᱟᱜ ᱨᱮ ᱮᱱᱟᱝ ᱪᱟᱨᱡᱽ ᱤᱧ ᱤᱫᱤ ᱦᱚᱴᱚ ᱞᱮᱫ ᱛᱟᱦᱮᱱᱟ ᱥᱮ, ᱛᱚ ᱱᱤᱛᱚᱜ ᱤᱧ ᱟᱹᱜᱩᱭᱮᱫᱼᱟ ᱱᱟᱦᱟᱜ᱾ ᱤᱱᱟᱹᱜ ᱛᱮᱜᱮ ᱤᱧ ᱦᱚᱸ ᱩᱢ ᱥᱟᱯᱷᱟ ᱵᱟᱲᱟᱭᱮᱱᱟᱹᱧ᱾ ᱟᱨ ᱛᱮᱦᱮᱧ ᱢᱟ ᱴᱨᱟᱱᱥᱯᱷᱚᱨᱢᱟᱨ ᱠᱚ ᱵᱮᱱᱟᱣᱮᱫ ᱛᱟᱞᱮᱭᱟ, ᱱᱤᱛ ᱦᱚᱸ ᱟᱹᱣᱨᱤ ᱠᱚ ᱵᱮᱱᱟᱣ ᱦᱩᱭᱩᱜᱼᱟ, ᱥᱮᱛᱟᱜ ᱨᱮᱠᱚ ᱪᱟᱞᱟᱣ ᱟᱠᱟᱱᱟ ᱟᱨ ᱱᱤᱛ ᱦᱚᱸ ᱟᱹᱣᱨᱤ ᱠᱚ ᱵᱮᱱᱟᱣ ᱦᱩᱭᱩᱜᱼᱟ᱾ ᱚᱸᱰᱮ ᱜᱮ ᱟᱡ ᱦᱚᱸ ᱪᱟᱞᱟᱣ ᱟᱠᱟᱱᱟᱭ ᱱᱟᱦᱟᱜ, ᱟᱨ ᱛᱤᱨᱮ ᱦᱤᱡᱩᱜ ᱠᱟᱱᱟᱭ ᱵᱟᱲᱟᱭ ᱵᱟᱝ᱾ ᱫᱟᱠᱟ ᱨᱮᱸᱜᱮᱡ ᱠᱟᱱᱟ ᱥᱮ ᱵᱟᱝ? ᱫᱟᱠᱟ ᱦᱚᱸ ᱥᱮᱛᱟᱜ ᱨᱮ ᱠᱟᱹᱡ ᱫᱷᱟᱨᱟ ᱜᱮ ᱡᱚᱢ ᱠᱟᱜ ᱛᱮᱦᱮᱧ ᱢᱟ᱾ ᱤᱧ ᱜᱮ ᱨᱮᱸᱜᱮᱡ ᱤᱧ ᱠᱟᱱᱟ, ᱛᱮᱦᱮᱧ ᱪᱮᱫ ᱦᱚᱸ ᱵᱟᱹᱧ ᱠᱟᱹᱢᱤ ᱟᱠᱟᱫ ᱨᱮᱦᱚᱸ᱾ ᱟᱨ ᱟᱡ ᱦᱚᱸ ᱱᱤᱛ ᱦᱚᱸ ᱟᱹᱣᱨᱤ ᱦᱤᱡᱩᱜ ᱠᱟᱱᱟᱭ᱾ ᱟᱨ ᱤᱧ ᱫᱚ ᱦᱚᱞᱟᱱᱟᱜ ᱞᱩᱜᱽᱲᱤ ᱠᱚ ᱵᱟᱭ ᱨᱚᱦᱚᱲ ᱪᱟᱵᱟ ᱞᱮᱱ ᱛᱟᱦᱮᱱᱟ, ᱛᱚ ᱚᱱᱟ ᱠᱚᱜᱮ ᱦᱟᱹᱨ ᱵᱟᱲᱟ ᱠᱮᱫ ᱟᱹᱧ ᱱᱟᱦᱟᱜ ᱱᱚᱜᱼᱚᱭ ᱱᱤᱛᱚᱜ ᱜᱮ᱾ ᱟᱨ ᱛᱟᱺᱜᱤ ᱠᱟᱹᱱᱟᱹᱧ ᱢᱤᱫ ᱜᱷᱟᱹᱲᱤᱡ, ᱡᱩᱫᱤ ᱦᱤᱡᱩᱜ ᱠᱷᱟᱱᱮ ᱴᱷᱤᱠ ᱜᱮᱭᱟ, ᱟᱨ ᱵᱟᱝᱠᱷᱟᱱ ᱫᱚ ᱱᱟᱦᱟᱜ ᱤᱧ ᱫᱚ ᱫᱟᱠᱟ ᱠᱚᱧ ᱡᱚᱢ ᱦᱟᱛᱟᱲᱟ᱾ ᱫᱟᱠᱟ ᱦᱚᱸ ᱨᱮᱸᱜᱮᱡ ᱠᱟᱱᱟ, ᱛᱤᱠᱤᱱ ᱦᱚᱸ ᱛᱤᱠᱤᱱ ᱮᱱᱟ ᱥᱮ, ᱩᱱᱟᱹᱜ ᱜᱷᱟᱹᱲᱤᱡ ᱦᱩᱭᱱᱟ ᱟᱨ ᱱᱤᱛ ᱦᱚᱸ ᱟᱹᱣᱨᱤ ᱠᱚ ᱵᱮᱱᱟᱣ ᱦᱩᱭᱟ᱾ ᱟᱫᱚ ᱧᱮᱞ ᱜᱮ ᱱᱟᱦᱟᱜ ᱛᱤᱱᱟᱹᱜ ᱜᱷᱟᱹᱲᱤᱡ ᱠᱚ ᱵᱮᱱᱟᱣᱟ᱾ ᱟᱨ ᱛᱮᱦᱮᱧ ᱢᱟ ᱨᱚᱵᱤᱵᱟᱨ, ᱦᱟᱴ ᱱᱟᱦᱟᱜ ᱚᱠᱚᱭ ᱞᱮ ᱪᱟᱞᱟᱜ ᱠᱟᱱᱟ, ᱵᱟᱵᱟ ᱢᱟ ᱵᱟᱹᱱᱩᱜ ᱮᱭᱟ, ᱫᱩᱫᱷᱤ ᱦᱟᱹᱥᱩ ᱞᱮ ᱪᱟᱞᱟᱜ ᱠᱟᱱᱟ᱾ ᱦᱚᱞᱟᱭ ᱪᱟᱞᱟᱣ ᱠᱟᱱᱟ, ᱛᱚ ᱛᱮᱦᱮᱧ ᱦᱚᱸ ᱟᱨᱦᱚᱸᱭ ᱪᱟᱞᱟᱣ ᱠᱟᱱᱟ᱾ ᱦᱚᱞᱟ ᱱᱤᱛᱚᱜ ᱫᱚ ᱱᱟᱦᱟᱜ ᱛᱚᱵᱮ ᱱᱚᱜᱼᱚᱭ ᱤᱧ ᱫᱩᱧ ᱪᱟᱞᱟᱣ ᱞᱮᱱ ᱛᱟᱦᱮᱱᱟ ᱱᱟᱦᱟᱜ ᱚᱱᱛᱮ, ᱴᱨᱟᱱᱥᱯᱷᱚᱨᱢᱟᱨ ᱱᱟᱦᱟᱜ ᱠᱷᱟᱨᱟᱯ ᱟᱠᱟᱱ ᱛᱟᱞᱮᱭᱟ ᱛᱚ ᱱᱟᱦᱟᱜ, ᱛᱚ ᱚᱱᱟ ᱱᱟᱦᱟᱜ ᱵᱮᱱᱟᱣ᱾ ᱟᱨ ᱱᱤᱛᱚᱜ ᱱᱟᱦᱟᱜ ᱤᱧ ᱦᱮᱡ ᱮᱱᱛᱮ ᱫᱟᱠᱟ ᱠᱚᱧ ᱡᱚᱢ ᱵᱟᱲᱟ ᱠᱮᱫᱼᱟ ᱟᱨ ᱠᱤᱪᱷᱩ ᱠᱚᱧ ᱟᱨᱟᱢ ᱠᱮᱫᱼᱟ ᱱᱟᱦᱟᱜ᱾ ᱟᱨ ᱵᱟᱹᱦᱩ ᱫᱚ ᱱᱟᱦᱟᱜ ᱡᱟᱹᱯᱤᱫ ᱟᱠᱟᱫ ᱛᱟᱵᱚᱱᱟ ᱱᱟᱦᱟᱜ ᱱᱚᱛᱮ ᱨᱮ᱾ ᱟᱨ ᱛᱮᱦᱮᱧ ᱫᱚ ᱱᱟᱦᱟᱜ ᱫᱩᱫᱷᱤ ᱦᱟᱹᱥᱩ ᱥᱮᱫ ᱫᱚ ᱵᱟᱹᱧ ᱪᱟᱞᱟᱣ ᱞᱮᱱ ᱛᱟᱵᱚᱱᱟ, ᱪᱮᱫᱟᱜ ᱥᱮ ᱱᱟᱦᱟᱜ ᱛᱮᱦᱮᱧ ᱫᱚ ᱨᱳᱵᱵᱟᱨ ᱠᱟᱱᱟ ᱱᱟᱦᱟᱜ᱾ ᱱᱚᱰᱮ ᱤᱧ ᱜᱮ ᱱᱟᱦᱟᱜ ᱛᱮᱦᱮᱧ ᱱᱚᱰᱮ ᱫᱚᱠᱟᱱ ᱨᱮ ᱱᱟᱦᱟᱜ ᱤᱧ ᱯᱟᱛᱟᱭᱟ ᱱᱟᱦᱟᱜ᱾ ᱯᱟᱛᱟ ᱢᱮᱱᱫᱚ ᱛᱮᱦᱮᱧ ᱨᱳᱵᱵᱟᱨ ᱠᱟᱱᱟ, ᱠᱟᱥᱴᱚᱢᱟᱨ ᱟᱹᱰᱤ ᱡᱳᱨ ᱠᱚ ᱦᱤᱡᱩᱜᱼᱟ᱾ ᱟᱨ ᱚᱱᱟ ᱠᱷᱟᱹᱛᱤᱨ ᱱᱟᱦᱟᱜ ᱛᱮᱦᱮᱧ ᱫᱚ ᱵᱟᱹᱧ ᱪᱟᱞᱟᱣ ᱞᱮᱱ ᱛᱟᱵᱚᱱᱟ᱾ ᱟᱨ ᱵᱟᱹᱦᱩ ᱱᱟᱦᱟᱜ ᱮ ᱜᱚᱲᱚᱣᱟᱹᱧᱟ ᱱᱟᱦᱟᱜ᱾ ᱛᱮᱦᱮᱧ ᱢᱟ ᱱᱟᱦᱟᱜ ᱯᱷᱟᱹᱜᱩᱱ ᱫᱚᱭ ᱪᱟᱞᱟᱣᱮᱱᱟ, ᱪᱟᱞᱟᱣ ᱱᱟᱦᱟᱜ ᱛᱮᱦᱮᱧ ᱫᱩᱫᱷᱤ ᱦᱟᱹᱥᱩ ᱵᱚᱞ ᱠᱷᱮᱞ ᱧᱮᱞ᱾ ᱚᱸᱰᱮ ᱢᱟ ᱱᱟᱦᱟᱜ ᱟᱹᱰᱤ ᱡᱳᱨᱥᱳᱨ ᱜᱮ ᱦᱩᱭᱩᱜᱼᱟ ᱛᱚ᱾ ᱛᱚ ᱚᱱᱟ ᱠᱷᱟᱹᱛᱤᱨ ᱱᱟᱦᱟᱜ ᱪᱟᱞᱟᱣᱮᱱᱟ ᱱᱟᱦᱟᱜ᱾ ᱟᱨ ᱱᱤᱛᱚᱜ ᱫᱚ ᱱᱟᱦᱟᱜ ᱱᱚᱜᱼᱚᱭ 3ᱴᱟ ᱵᱟᱡᱟᱣ ᱜᱚᱫ ᱮᱱᱟ ᱱᱟᱦᱟᱜ᱾ ᱟᱨ ᱢᱚᱱᱮᱭᱮᱫ ᱟᱹᱧ ᱱᱟᱦᱟᱜ ᱱᱤᱛᱚᱜ ᱫᱚ ᱩᱢᱩᱜ ᱤᱧ ᱪᱟᱞᱟᱜᱼᱟ᱾ ᱟᱨ ᱩᱢᱩᱜ ᱫᱚ ᱱᱟᱦᱟᱜ ᱵᱟᱸᱫᱽ ᱨᱮᱜᱮ᱾ ᱛᱮᱦᱮᱧ ᱱᱟᱦᱟᱜ ᱥᱮᱛᱟᱜ ᱨᱮ ᱵᱟᱹᱧ ᱩᱢ ᱫᱟᱲᱮᱭᱟᱜᱼᱟ᱾ ᱟᱨ ᱞᱮᱴ ᱧᱚᱜ ᱜᱤᱧ ᱵᱮᱨᱮᱫ ᱟᱠᱟᱱ ᱛᱟᱦᱮᱱᱟ᱾ ᱦᱚᱞᱟ ᱧᱤᱫᱟᱹ ᱠᱚᱢ ᱥᱮ ᱠᱚᱢ 11ᱴᱟ ᱫᱷᱟᱹᱵᱤᱡ ᱱᱟᱦᱟᱜ ᱪᱮᱫ ᱴᱨᱟᱱᱥᱯᱷᱚᱨᱢᱟᱨ ᱜᱮᱞᱮ ᱵᱮᱱᱟᱣᱮᱫᱼᱟ᱾ ᱟᱨ ᱛᱮᱦᱮᱧ ᱦᱚᱸ ᱱᱟᱦᱟᱜ ᱱᱚᱜᱼᱚᱭ ᱥᱮᱛᱟᱜ ᱠᱷᱚᱱᱟᱜ ᱱᱚᱜᱼᱚᱭ ᱱᱤᱛᱚᱜ ᱱᱟᱦᱟᱜ ᱤᱧ ᱦᱮᱡ ᱟᱠᱟᱱᱟ ᱱᱟᱦᱟᱜ 2 ᱵᱟᱡᱮ ᱥᱮᱫ᱾ ᱟᱨ ᱦᱮᱡ ᱠᱟᱛᱮ ᱫᱟᱠᱟ ᱠᱚᱧ ᱡᱚᱢ ᱵᱟᱲᱟ ᱠᱮᱜᱼᱟ ᱟᱨᱤᱧ ᱟᱨᱟᱢ ᱠᱮᱜᱼᱟ ᱱᱟᱦᱟᱜ᱾ ᱟᱨ ᱱᱚᱜᱼᱚᱭ ᱱᱟᱦᱟᱜ ᱱᱤᱛᱚᱜ ᱩᱢᱩᱜ ᱤᱧ ᱪᱟᱞᱟᱜ ᱞᱟᱹᱜᱤᱫ ᱱᱟᱦᱟᱜ᱾ ᱟᱨ ᱱᱤᱛᱚᱜ ᱫᱚ ᱱᱟᱦᱟᱜ ᱛᱟᱵᱚᱱ ᱱᱚᱜᱼᱚᱭ ᱩᱢ ᱠᱷᱚᱱᱤᱧ ᱦᱮᱡ ᱜᱚᱫ ᱮᱱᱟ ᱱᱟᱦᱟᱜ᱾ ᱟᱨ ᱱᱚᱜᱼᱚᱭ ᱛᱷᱚᱲᱟ ᱡᱷᱚᱞᱟ ᱧᱟᱢ ᱠᱮᱫ ᱛᱟᱵᱚᱱᱟ᱾ ᱟᱨ ᱪᱟᱞᱟᱜ ᱠᱟᱹᱱᱟᱹᱧ ᱱᱟᱦᱟᱜ ᱥᱚᱡᱷᱮ ᱱᱟᱦᱟᱜ ᱯᱳᱞᱴᱨᱤ ᱠᱟᱴᱤᱝ᱾ ᱛᱮᱦᱮᱧ ᱫᱚ 3:30 ᱦᱩᱭᱱᱟ ᱟᱨ 3:30 ᱨᱮᱜᱮ ᱱᱟᱦᱟᱜ ᱤᱧ ᱪᱟᱞᱟᱜ ᱠᱟᱱᱟ᱾ ᱪᱮᱫᱟᱜ ᱥᱮ ᱨᱳᱵᱵᱟᱨ ᱦᱚᱸ ᱨᱳᱵᱵᱟᱨ ᱠᱟᱱᱟ ᱟᱨ ᱦᱚᱲ ᱦᱚᱸ ᱞᱚᱜᱚᱱ ᱧᱚᱜ ᱠᱚ ᱦᱤᱡᱩᱜᱼᱟ ᱱᱟᱦᱟᱜ ᱛᱮᱦᱮᱧ ᱫᱚ, ᱟᱨ ᱦᱟᱴ ᱠᱚᱨᱮ ᱠᱷᱚᱱ ᱠᱚ ᱨᱩᱣᱟᱹᱲᱟ ᱛᱚ᱾ ᱛᱚ ᱚᱱᱟ ᱠᱷᱟᱹᱛᱤᱨ ᱱᱟᱦᱟᱜ, ᱟᱨ ᱱᱟᱦᱟᱜ ᱱᱚᱰᱮ ᱠᱟᱴᱤᱝ ᱴᱷᱮᱱ ᱞᱤᱧ ᱥᱮᱴᱮᱨ ᱩᱛᱟᱹᱨ ᱟᱠᱟᱱᱟ᱾ ᱟᱨ ᱛᱮᱦᱮᱧ ᱫᱚ ᱱᱟᱦᱟᱜ ᱱᱚᱜᱼᱚᱭ ᱵᱟᱹᱦᱩᱭ ᱜᱚᱲᱚ ᱟᱠᱟᱫᱤᱧ ᱛᱟᱵᱚᱱᱟ᱾ ᱱᱚᱜᱼᱚᱭ ᱯᱩᱨᱟᱹ ᱡᱳᱨᱥᱳᱨᱮ ᱪᱷᱩᱴᱟᱹᱣ ᱟᱠᱟᱱ ᱛᱟᱹᱞᱤᱧᱟ ᱩᱱᱤ ᱱᱟᱦᱟᱜ᱾ ᱛᱮᱦᱮᱧ ᱫᱚ ᱫᱟᱜ ᱠᱚᱭ ᱯᱩᱨᱟᱹᱭ ᱯᱮᱨᱮᱡᱮᱜᱼᱟ, ᱦᱚᱸ ᱦᱩᱭᱱᱟ᱾ ᱟᱨ ᱟᱡ ᱜᱤᱧ ᱠᱟᱹᱢᱤ ᱦᱚᱪᱚᱭᱮ ᱠᱟᱱᱟ ᱛᱮᱦᱮᱧ ᱫᱚ, ᱨᱳᱵᱵᱟᱨ ᱠᱟᱱᱟ ᱛᱚ, ᱚᱱᱟᱛᱮ ᱜᱚᱲᱚ ᱧᱚᱜ ᱟᱹᱧ ᱠᱟᱱᱟᱭ ᱠᱟᱹᱴᱤᱡ᱾ ᱛᱮᱦᱮᱧ ᱫᱚ ᱪᱮᱫ ᱮᱢ ᱞᱟᱹᱭᱮᱜᱼᱟ? ᱛᱮᱦᱮᱧ ᱫᱚ ᱪᱮᱫ ᱞᱟᱹᱭᱟᱢ? ᱦᱚᱞᱟ ᱤᱧ ᱢᱟ ᱤᱧ ᱜᱤᱧ ᱫᱚᱠᱟᱱ ᱟᱠᱟᱫᱼᱟ᱾ ᱦᱚᱞᱟ ᱯᱩᱨᱟᱹ ᱟᱡ ᱜᱮ ᱫᱚᱠᱟᱱ ᱠᱮᱜᱼᱟᱭ, ᱯᱳᱞᱴᱨᱤ ᱠᱚ ᱟᱡ ᱜᱮ ᱠᱟᱴᱤᱝ ᱠᱮᱫ ᱠᱚᱣᱟᱭ, ᱯᱩᱴᱩᱨ ᱠᱮᱫ ᱠᱚᱣᱟᱭ᱾ ᱟᱨ ᱟᱢ ᱢᱟ ᱦᱟᱱᱠᱩ ᱮᱱᱮᱡ ᱮᱢ ᱪᱟᱞᱟᱣ ᱠᱟᱱᱟ᱾ ᱦᱳᱭ᱾ ᱟᱨ ᱤᱧ ᱢᱟ ᱱᱟᱦᱟᱜ ᱦᱟᱱᱮ ᱫᱩᱫᱷᱤ ᱦᱟᱹᱥᱩ ᱞᱤᱧ ᱪᱟᱞᱟᱣ ᱞᱮᱱ ᱛᱟᱵᱚᱱᱟ ᱱᱟᱦᱟᱜ ᱵᱚᱞ ᱠᱷᱮᱞ ᱧᱮᱞ ᱱᱟᱦᱟᱜ, ᱥᱮ ᱪᱮᱫ? ᱟᱨ ᱪᱮᱫ ᱮᱢ ᱟᱹᱜᱩ ᱠᱟᱫᱤᱧᱟ ᱚᱸᱰᱮ ᱠᱷᱚᱡ? ᱪᱮᱫ ᱦᱚᱸ ᱵᱟᱝ᱾ ᱟᱹᱜᱩᱣᱟᱫ ᱢᱮ ᱫᱚᱧ ᱚᱱᱟ ᱞᱟᱹᱰᱩ᱾ ᱵᱟᱝ, ᱵᱟᱥᱠᱮ ᱪᱟᱵᱟ ᱟᱠᱟᱱᱟ᱾ ᱵᱟᱥᱠᱮ ᱟᱫᱚ ᱦᱮᱡ ᱦᱮᱡ ᱛᱮᱫᱚ ᱨᱟᱲᱮᱡᱚᱜ ᱜᱮᱭᱟ᱾ ᱚᱲᱟᱜ ᱨᱮᱜᱮ ᱪᱷᱟᱠᱟᱣ ᱢᱮ ᱛᱟᱦᱞᱮ, ᱮᱱᱠᱷᱟᱱ ᱫᱚ ᱵᱟᱭ ᱵᱟᱥᱠᱮᱜᱼᱟ᱾ ᱟᱢ ᱠᱷᱚᱱᱟᱜ ᱰᱷᱮᱨᱤᱧ ᱟᱹᱠᱷᱨᱤᱧ ᱠᱟᱜ᱾ ᱟᱢ ᱠᱷᱚᱱᱟᱜ ᱰᱷᱮᱨ ᱯᱮᱭᱟ ᱞᱮᱠᱟ ᱟᱹᱠᱷᱨᱤᱧ ᱠᱟᱜ ᱠᱚᱣᱟᱧ ᱦᱚᱞᱟ᱾ ᱦᱳᱭ ᱛᱚ, ᱯᱮᱭᱟ ᱛᱮᱦᱮᱧ ᱤᱧ ᱚᱱᱟ ᱨᱮᱭᱟᱜ ᱰᱚᱵᱚᱞ ᱤᱧ ᱟᱹᱠᱷᱨᱤᱧᱮᱫ ᱠᱚᱣᱟ ᱥᱮ ᱵᱟᱝᱟ ᱧᱮᱞ ᱢᱮ ᱱᱟᱦᱟᱜ᱾ ᱛᱮᱦᱮᱧ ᱫᱚ ᱨᱳᱵᱵᱟᱨ᱾ ᱠᱷᱟᱹᱞᱤ ᱛᱮᱦᱮᱧᱮᱢ ᱟᱹᱠᱷᱨᱤᱧ, ᱦᱚᱞᱟᱢ ᱟᱹᱠᱷᱨᱤᱧᱮᱫ ᱠᱚᱛᱮ ᱵᱚᱦᱩᱛᱮᱢ ᱠᱮᱸᱫᱽᱨᱟᱣ ᱜᱚᱫ ᱟᱠᱟᱱᱟ, ᱦᱮᱸ ᱥᱮ? ᱛᱮᱦᱮᱧ ᱦᱚᱸ ᱤᱧ ᱟᱹᱠᱷᱨᱤᱧ ᱫᱟᱲᱮᱭᱟᱠᱚᱣᱟ᱾ ᱟᱪᱪᱷᱟ, ᱛᱟᱦᱞᱮ ᱦᱚᱞᱟ ᱱᱟᱦᱟᱜ ᱯᱳᱞᱴᱨᱤ ᱛᱟᱵᱚᱱᱮᱢ ᱜᱮᱫ ᱠᱮᱫ ᱠᱚᱫᱚ ᱪᱮᱫ ᱞᱮᱠᱟᱢ ᱵᱩᱡᱷᱟᱹᱣ ᱠᱮᱜᱼᱟ? ᱦᱮᱸ? ᱪᱮᱫ ᱞᱮᱠᱟᱢ ᱵᱩᱡᱷᱟᱹᱣ ᱠᱮᱜᱼᱟ? ᱨᱟᱹᱜᱤ ᱧᱚᱜ ᱥᱮ ᱟᱹᱲᱤᱥ ᱧᱚᱜ? ᱟᱹᱰᱤ ᱨᱟᱹᱜᱤ᱾ ᱟᱹᱰᱤ ᱨᱟᱹᱜᱤ? ᱪᱮᱫ ᱟᱢ ᱫᱚ ᱫᱚᱢ ᱪᱟᱞᱟᱜ ᱜᱮ, ᱤᱧ ᱯᱳᱞᱴᱨᱤ ᱜᱮᱫ ᱠᱚᱣᱟᱧ ᱟᱨ ᱵᱮᱥ ᱤᱧ ᱴᱷᱤᱠᱟᱹᱭᱟ ᱵᱟᱝ᱾ ᱚ ᱦᱚᱸ᱾ ᱡᱟᱦᱟᱸ ᱵᱟᱠᱷᱟᱱ ᱤᱫᱤ ᱠᱟᱜ ᱢᱮ᱾ ᱦᱳᱭ, ᱦᱟᱞᱠᱟ ᱠᱟᱹᱴᱤᱡ ᱧᱚᱜ ᱫᱟᱬᱟ ᱧᱚᱜ ᱦᱩᱭᱱᱟ ᱥᱮ ᱪᱮᱫ? ᱪᱮᱫ ᱫᱟᱬᱟ ᱧᱚᱜ ᱦᱩᱭᱱᱟ? ᱦᱮᱸ? ᱪᱮᱫ ᱫᱟᱬᱟ ᱧᱚᱜ ᱦᱩᱭᱱᱟ? ᱚᱱᱟ ᱜᱮ? ᱪᱮᱫ ᱫᱟᱬᱟ ᱧᱚᱜ ᱦᱩᱭᱱᱟ? ᱢᱟ ᱞᱟᱹᱭ ᱢᱮ ᱡᱟᱦᱟᱱᱟᱜ, ᱟᱨ ᱡᱟᱦᱟᱱᱟᱜ ᱡᱩᱫᱤ ᱞᱟᱹᱭ ᱥᱟᱱᱟ ᱟᱠᱟᱫ ᱢᱮᱠᱷᱟᱱ ᱱᱚᱰᱮ ᱟᱹᱰᱤ ᱫᱤᱱ ᱠᱷᱚᱱ ᱠᱚ ᱞᱟᱹᱭᱮᱜᱼᱟ ᱡᱮ ᱢᱮᱱᱛᱮ ᱟᱹᱰᱤ ᱡᱳᱨᱮᱢ ᱞᱟᱹᱭᱮᱜᱼᱟ, ᱟᱫᱚ ᱛᱟᱜᱽᱲᱟ ᱧᱚᱜᱟᱜ ᱠᱟᱛᱷᱟ ᱢᱤᱫᱴᱟᱝ ᱞᱟᱹᱭ ᱜᱚᱫ ᱢᱮ᱾ ᱦᱮᱸ᱾ ᱚᱱᱟ ᱴᱷᱮᱸᱜᱟ ᱠᱚᱫᱚ ᱟᱞᱚᱢ ᱡᱚᱥᱟ ᱥᱮ, ᱵᱚᱨᱚ ᱜᱤᱧ ᱴᱷᱤᱠᱟᱹᱭᱮᱜᱼᱟ᱾ ᱦᱮᱸ? ᱫᱟᱜ ᱟᱹᱜᱩᱭ ᱢᱮ ᱟᱨ ᱢᱤᱫ ᱜᱷᱟᱹᱲᱤᱡ ᱥᱮ᱾ ᱟᱪᱪᱷᱟ, ᱴᱷᱤᱠ ᱜᱮᱭᱟ, ᱟᱹᱜᱩᱭᱮᱜᱼᱟᱹᱧ᱾ ᱱᱤᱛᱚᱜ ᱫᱚ ᱱᱟᱦᱟᱜ ᱱᱚᱜᱼᱚᱭ 5:30ᱴᱟ ᱦᱩᱭᱱᱟ ᱟᱨ ᱟᱫᱷᱮᱠ ᱫᱚ ᱱᱟᱦᱟᱜ ᱤᱧ ᱠᱟᱴᱤᱝ ᱠᱟᱜ ᱠᱚᱣᱟ ᱟᱨ ᱚᱱᱛᱮ ᱨᱮ ᱥᱟᱨᱮᱡ ᱟᱠᱟᱱᱟ ᱡᱤᱞ, ᱦᱚᱲ ᱟᱹᱣᱨᱤ ᱠᱚ ᱦᱤᱡᱩᱜᱼᱟ ᱱᱟᱦᱟᱜ᱾ ᱟᱨ ᱱᱚᱛᱮ ᱨᱮ ᱱᱩᱭ ᱪᱤᱞᱞᱟᱹᱨ ᱯᱟᱨᱴᱤ ᱠᱚ ᱢᱮᱱᱟᱜ ᱠᱚ ᱛᱟᱞᱮᱭᱟ, ᱱᱩᱠᱩ ᱛᱚᱨᱟ ᱱᱚᱛᱮ ᱨᱮ᱾ ᱦᱟᱱᱛᱮ ᱡᱚᱛᱚ ᱠᱚ ᱟᱨᱟᱢ ᱵᱟᱲᱟ ᱟᱠᱟᱫ ᱠᱚ᱾ ᱟᱨ ᱛᱤᱸᱜᱩ ᱵᱟᱲᱟ ᱟᱠᱟᱱᱟᱞᱮ ᱱᱟᱦᱟᱜ᱾ ᱯᱷᱟᱹᱜᱩᱱ ᱫᱚ ᱛᱮᱦᱮᱧ ᱵᱟᱭ ᱪᱟᱞᱟᱣ ᱞᱮᱱᱟ ᱱᱟᱦᱟᱜ, ᱤᱭᱟᱹ, ᱫᱩᱫᱷᱤᱭᱟᱹᱥᱳᱞ ᱵᱟᱭ ᱪᱟᱞᱟᱣ ᱞᱮᱱᱟ᱾ ᱦᱚᱞᱟ ᱪᱟᱞᱟᱣ ᱪᱟᱞᱟᱣ ᱛᱮ ᱠᱟᱹᱴᱤᱡ ᱞᱟᱸᱜᱟ ᱧᱚᱜ ᱵᱩᱡᱷᱟᱹᱣ ᱠᱮᱜᱼᱟ ᱛᱚ, ᱛᱚ ᱚᱱᱟ ᱛᱮᱜᱮ ᱱᱟᱦᱟᱜ ᱵᱟᱭ ᱪᱟᱞᱟᱣ ᱞᱮᱱ ᱛᱟᱹᱞᱤᱧᱟ ᱛᱮᱦᱮᱧ ᱫᱚ ᱱᱟᱦᱟᱜ᱾ ᱱᱚᱛᱮ ᱨᱮ ᱫᱩᱲᱩᱵ ᱟᱠᱟᱱᱟᱭ, ᱯᱷᱳᱱ ᱠᱚᱭ ᱦᱚᱴᱚᱨ ᱵᱟᱲᱟᱭᱮᱜᱼᱟ᱾ ᱟᱨ ᱪᱮᱫ ᱮ ᱪᱤᱠᱟᱹᱭᱟ ᱰᱟᱺᱜᱩᱣᱟᱹ ᱠᱚᱲᱟ, ᱥᱮ ᱪᱮᱫ ᱭᱟ? ᱦᱳᱭ᱾ ᱱᱩᱭ ᱱᱟᱦᱟᱜ ᱛᱮᱦᱮᱧ ᱫᱚ ᱜᱚᱲᱚᱧ ᱠᱟᱱ ᱛᱟᱹᱞᱤᱧᱟ, ᱪᱮᱫᱟᱜ ᱥᱮ ᱨᱳᱵᱵᱟᱨ ᱠᱟᱱᱟ ᱱᱟᱦᱟᱜ, ᱚᱱᱟᱛᱮ ᱦᱤᱡᱩᱜ ᱜᱮ ᱛᱟᱹᱞᱤᱧᱟ ᱨᱳᱵᱵᱟᱨ ᱫᱚ ᱫᱤᱱ ᱞᱮᱠᱟᱜᱮ᱾ ᱟᱨ ᱛᱮᱦᱮᱧ ᱫᱚ ᱱᱟᱦᱟᱜ ᱤᱧ ᱞᱟᱹᱭ ᱯᱟᱞᱮ ᱱᱟᱦᱟᱜ ᱵᱚᱞ ᱠᱷᱮᱞ ᱧᱮᱞᱮ ᱪᱟᱞᱟᱣᱮᱱᱟ, ᱚᱱᱟᱛᱮ ᱱᱟᱦᱟᱜ ᱵᱟᱹᱧ ᱯᱷᱳᱱ ᱟᱫᱮ ᱛᱟᱦᱮᱱᱟ᱾ ᱟᱫᱚ ᱱᱤᱛᱚᱜ ᱤᱧ ᱯᱷᱳᱱ ᱟᱫᱮᱭᱟ, ᱞᱟᱹᱭᱮᱫᱼᱟᱭ ᱵᱟᱝᱟ ᱡᱮ ᱢᱤᱱᱟᱹᱧ ᱜᱮᱭᱟ, ᱚᱱᱟᱛᱮ ᱱᱟᱦᱟᱜ ᱤᱧ ᱦᱚᱦᱚᱣᱟᱫᱮᱭᱟ ᱱᱟᱦᱟᱜ, ᱦᱮᱡ ᱮᱱ ᱛᱟᱹᱞᱤᱧᱟ ᱜᱚᱲᱚ ᱱᱟᱦᱟᱜ᱾ ᱛᱮᱦᱮᱧ ᱫᱚ ᱱᱟᱦᱟᱜ ᱴᱟᱴᱠᱟ ᱜᱮ ᱦᱚᱲ ᱠᱚ ᱵᱷᱤᱲᱚᱜᱼᱟ ᱥᱮ, ᱛᱚ ᱚᱱᱟ ᱠᱷᱟᱹᱛᱤᱨ ᱱᱟᱦᱟᱜ᱾ ᱟᱨ ᱱᱤᱛᱚᱜ ᱫᱚ ᱱᱟᱦᱟᱜ ᱛᱟᱵᱚᱱ ᱱᱚᱜᱼᱚᱭ ᱪᱷᱩᱴᱟᱹᱣ ᱠᱟᱱᱟᱭ, ᱩᱛᱩᱭ ᱪᱚᱸᱫᱟ ᱟᱠᱟᱫᱼᱟ᱾ ᱟᱨ ᱩᱛᱩ ᱫᱚ ᱱᱟᱦᱟᱜ ᱥᱤᱢ ᱱᱟᱦᱟᱜ ᱞᱮ ᱯᱟᱹᱦᱩᱲ ᱞᱮᱫᱮ ᱛᱟᱦᱮᱱᱟ, ᱟᱞᱮ ᱫᱚ ᱱᱟᱦᱟᱜ ᱵᱟᱝᱜᱮ, ᱢᱟᱱᱮ ᱟᱞᱮ ᱚᱲᱟᱜ ᱥᱩᱨ ᱨᱤᱡᱤᱡ ᱦᱟᱲᱟᱢ ᱱᱟᱦᱟᱜ, ᱤᱧ ᱵᱟᱵᱟ ᱛᱟᱹᱠᱤᱱ ᱠᱤᱱ ᱪᱟᱞᱟᱣ ᱞᱮᱱᱟ, ᱛᱚ ᱩᱱᱠᱤᱱ ᱠᱤᱱ ᱯᱟᱹᱦᱩᱲ ᱟᱹᱜᱩ ᱟᱠᱟᱫᱮᱭᱟ ᱟᱨ ᱦᱟᱹᱴᱤᱧ ᱟᱠᱟᱫ ᱞᱮᱭᱟ ᱠᱚ ᱱᱟᱦᱟᱜ᱾ ᱛᱚ ᱚᱱᱟ ᱡᱤᱞ ᱜᱮ ᱱᱟᱦᱟᱜ ᱞᱮ ᱩᱛᱩᱭᱮᱫ ᱛᱟᱞᱮᱭᱟ ᱱᱚᱜᱼᱚᱭ᱾ ᱤᱥᱤᱱ ᱠᱮᱜᱼᱟᱢ ᱥᱮ ᱟᱹᱣᱨᱤ? ᱢᱟᱥᱮ ᱫᱮᱠᱷᱟᱣ ᱧᱚᱜ ᱢᱮ ᱠᱟᱹᱴᱤᱡ᱾ ᱚᱱᱟ ᱛᱚᱨᱟ ᱧᱮᱞ ᱫᱟᱲᱮᱭᱟᱜ ᱠᱟᱱᱟ, ᱯᱩᱨᱟᱹ ᱢᱮᱱᱟᱜ ᱜᱮᱭᱟ᱾ ᱱᱚᱜᱼᱚᱭ ᱠᱟᱹᱴᱤᱡ ᱫᱷᱟᱨᱟ ᱵᱤᱞᱟᱹᱛᱤ ᱱᱟᱦᱟᱜ ᱞᱮ ᱢᱮᱥᱟ ᱟᱠᱟᱜᱼᱟ, ᱥᱮ ᱪᱮᱫ? ᱵᱟᱨᱭᱟ᱾ ᱵᱟᱝᱠᱷᱟᱱ ᱦᱟᱸᱜ ᱵᱟᱞᱮ ᱥᱟᱴᱟᱜᱼᱟ ᱛᱚ᱾ ᱥᱟᱴᱟᱣ ᱜᱮ ᱦᱩᱭᱩᱜᱼᱟ᱾ ᱜᱟᱯᱟ ᱫᱷᱟᱹᱵᱤᱡ ᱡᱚᱢ ᱥᱟᱱᱟ ᱠᱷᱟᱡ᱾ ᱟᱢ ᱜᱮ ᱰᱷᱮᱨᱮᱢ ᱡᱚᱢᱟ ᱥᱮ? ᱤᱧ ᱫᱚᱧ ᱡᱚᱢ ᱩᱲᱤ ᱠᱮᱫᱟ᱾ ᱚᱱᱟ ᱪᱤᱠᱟᱹ ᱠᱤᱨᱤᱧ ᱠᱟᱛᱮ ᱦᱚᱸ ᱩᱛᱩᱢ ᱡᱚᱢ ᱠᱟᱜᱼᱟ ᱤᱭᱟᱹ ᱨᱮ᱾ ᱛᱚ ᱴᱷᱤᱠ ᱜᱮᱭᱟ ᱱᱟᱦᱟᱜ, ᱤᱥᱤᱱ ᱞᱮᱜᱮ ᱞᱮ᱾ ᱥᱮ ᱪᱮᱫ? ᱟᱥᱚᱜ ᱠᱟᱱᱟ ᱵᱟᱵᱟ᱾ ᱦᱮᱸ? ᱞᱟᱹᱭ ᱢᱮ᱾ ᱟᱥ ᱪᱚ ᱠᱚᱢ᱾ ᱵᱟᱝ ᱜᱮ᱾ ᱱᱤᱛᱚᱜ ᱫᱚ ᱱᱟᱦᱟᱜ ᱫᱟᱠᱟ ᱠᱚᱫᱚ ᱞᱮ ᱡᱚᱢ ᱦᱩᱭ ᱠᱮᱜᱼᱟ ᱟᱨ ᱞᱮ ᱡᱟᱹᱯᱤᱫ ᱞᱟᱹᱜᱤᱫ ᱱᱟᱦᱟᱜ᱾ ᱛᱚ ᱴᱷᱤᱠ ᱜᱮᱭᱟ ᱛᱟᱵᱚ, ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱪᱮᱫ ᱞᱮᱠᱟ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱱᱟᱦᱟᱜ ᱯᱮ ᱵᱟᱲᱟᱭ ᱦᱚᱪᱚ ᱵᱚᱱᱟ᱾ ᱟᱨ ᱴᱷᱤᱠ ᱜᱮᱭᱟ, ᱢᱟ ᱛᱚᱵᱮ ᱡᱚᱛᱚ ᱠᱚᱜᱮ ᱡᱚᱦᱟᱨ᱾ ᱟᱨ ᱧᱟᱯᱟᱢ ᱟᱵᱚᱱ ᱫᱚᱥᱟᱨ ᱵᱞᱚᱜ ᱨᱮ᱾